ᱱᱚᱣᱟ ᱜᱳᱵᱤᱱᱫᱯᱩᱨ ᱨᱮ ᱟᱹᱫᱤᱵᱟᱹᱥᱤ ᱪᱷᱟᱛᱨᱟᱵᱟᱥ ᱯᱨᱟᱝᱜᱚᱱ ᱨᱮ ᱫᱩᱲᱩᱵ ᱵᱟᱠᱷᱨᱟ ᱦᱩᱭᱱᱟ, 5 ᱢᱟᱨᱪ ᱢᱟᱦᱟ ᱨᱮᱞᱤ ᱵᱟᱠᱷᱨᱟ ᱜᱚᱴᱟ ᱦᱩᱭᱱᱟ ᱡᱮ ᱚᱠᱟ ᱞᱮᱠᱟ ᱠᱟᱛᱮ ᱥᱚᱯᱷᱚᱞ ᱵᱚᱱ ᱵᱮᱱᱟᱣᱟ᱾ ᱛᱚ ᱱᱚᱣᱟ ᱵᱷᱤᱰᱤᱭᱳ ᱢᱟᱫᱽᱫᱷᱚᱢ ᱛᱮ ᱡᱚᱛᱚ ᱦᱚᱲ ᱱᱚᱣᱟ ᱢᱮᱥᱮᱡᱽ ᱥᱟᱸᱫᱮᱥ ᱤᱧ ᱠᱩᱞ ᱨᱮᱱᱟᱜ ᱤᱧ ᱠᱩᱨᱩᱢᱩᱴᱩᱭᱮᱫᱟ᱾ ᱟᱨ ᱵᱟᱨ ᱠᱟᱛᱷᱟᱧ ᱢᱮᱱᱫᱟ ᱵᱚᱞᱮ ᱱᱚᱣᱟ ᱞᱟᱹᱜᱤᱫ ᱡᱚᱛᱚ ᱦᱚᱲ ᱠᱤᱢᱛᱤ ᱥᱮ ᱠᱤᱢᱛᱤ ᱥᱚᱢᱚᱭ ᱵᱚᱱ ᱮᱢᱟ ᱟᱨ ᱵᱚᱱ ᱱᱚᱰᱮ ᱵᱚᱱ ᱥᱚᱦᱚᱨ ᱥᱮᱴᱮᱨᱚᱜᱼᱟ ᱡᱮ ᱢᱚᱨᱟᱵᱟᱫᱤ ᱢᱚᱭᱫᱟᱱ ᱨᱮ 5 ᱛᱟᱹᱨᱤᱠᱷ ᱨᱮᱞᱤ ᱞᱟᱹᱜᱤᱫ᱾ ᱛᱮᱭᱟᱜᱽ ᱫᱟᱲᱮᱭᱟᱜᱼᱟ? ᱛᱮᱭᱟᱜᱽ ᱨᱮᱭᱟᱜ ᱵᱷᱟᱣᱱᱟ ᱵᱟᱹᱱᱩᱜ ᱛᱤᱧᱟᱹ᱾ ᱡᱩᱫᱤ ᱟᱵᱚ ᱴᱷᱮᱱ ᱛᱮᱭᱟᱜᱽ ᱨᱮᱭᱟᱜ ᱵᱷᱟᱣᱱᱟ ᱵᱟᱹᱱᱩᱜᱼᱟ, ᱛᱚ ᱟᱹᱰᱤ ᱥᱚᱨᱚᱢ ᱨᱮᱭᱟᱜ ᱠᱟᱛᱷᱟ ᱠᱟᱱᱟ, ᱟᱹᱰᱤ ᱫᱩᱠ ᱨᱮᱭᱟᱜ ᱠᱟᱛᱷᱟ ᱠᱟᱱᱟ᱾ ᱪᱮᱫᱟᱜ ᱠᱤ ᱟᱵᱚ ᱛᱤᱞᱠᱟ ᱢᱟᱹᱡᱷᱤ, ᱥᱤᱫᱩ ᱠᱟᱹᱱᱦᱩ, ᱪᱟᱸᱫ ᱵᱷैᱨᱚᱵ, ᱯᱷᱩᱞᱳ ᱡᱷᱟᱱᱳ ᱨᱮᱱ ᱵᱚᱝᱥᱚᱡᱽ ᱠᱟᱱᱟ ᱵᱚ᱾ ᱩᱱᱠᱩᱣᱟᱜ ᱛᱮᱭᱟᱜᱽ ᱪᱚᱞᱛᱮ ᱱᱤᱛᱚᱜ ᱡᱤᱣᱮᱫ ᱢᱮᱱᱟᱜ ᱵᱚᱱᱟ, ᱱᱤᱛᱚᱜ ᱱᱚᱣᱟ ᱫᱷᱟᱹᱨᱛᱤ ᱨᱮ ᱢᱮᱱᱟᱜ ᱵᱚᱱᱟ ᱦᱳ᱾ ᱥᱟᱞᱟ ᱜᱷᱟᱨᱮ ᱡᱟᱦᱟᱸᱭ ᱦᱚᱸ ᱢᱤᱫ ᱵᱳᱛᱚᱞ ᱦᱟᱺᱰᱤᱭᱮ ᱫᱮᱠᱷᱟᱣ ᱵᱚᱱᱟᱭ, ᱛᱷᱚᱲᱟ ᱜᱟᱱ ᱥᱤᱢ ᱡᱤᱞ ᱟᱨ ᱢᱮᱨᱚᱢ ᱡᱤᱞ ᱟᱨ ᱰᱟᱝᱨᱟ ᱡᱤᱞ ᱮ ᱫᱮᱠᱷᱟᱣ ᱵᱚᱱᱟᱭ, ᱴᱟᱠᱟ ᱯᱚᱭᱥᱟᱭ ᱮᱢ ᱵᱚᱱᱟᱭ, ᱚᱱᱟ ᱥᱮᱫ ᱵᱚᱱ ᱩᱭᱦᱟᱹᱨ ᱛᱮ, ᱚᱱᱛᱮ ᱵᱚᱱ ᱥᱚᱢᱚᱭ ᱵᱚᱱ ᱮᱢᱚᱜ ᱛᱮ, ᱟᱯᱱᱟᱨ ᱥᱚᱢᱟᱡᱽ ᱥᱮᱫ ᱪᱮᱫᱟᱜ ᱵᱟᱵᱚᱱ ᱥᱚᱢᱚᱭ ᱵᱚᱱ ᱮᱢᱚᱜ ᱠᱟᱱᱟ? ᱤᱱᱟᱹᱜ ᱛᱮᱭᱟᱜᱽ ᱵᱟᱹᱱᱩᱜ ᱛᱟᱵᱚᱱᱟ ᱟᱵᱚ ᱛᱟᱞᱟᱨᱮ᱾ ᱟᱵᱚᱨᱮᱱ ᱵᱚᱝᱥᱚ ᱢᱟᱭᱟᱝ ᱠᱚ ᱵᱟᱦᱟᱣ ᱠᱟᱜᱼᱟ ᱡᱤ᱾ ᱪᱟᱞᱟᱣ ᱠᱟᱛᱮ ᱱᱤᱛᱚᱜ ᱧᱮᱞ ᱯᱮ, ᱛᱤᱞᱠᱟ ᱢᱟᱹᱡᱷᱤ ᱪᱟᱦᱮ ᱥᱤᱫᱩ ᱠᱟᱹᱱᱦᱩᱣᱟᱜ ᱚᱲᱟᱜ, ᱩᱱᱠᱩ ᱨᱮᱱ ᱵᱚᱝᱥᱚ ᱪᱮᱫ ᱞᱮᱠᱟ ᱠᱚ ᱛᱟᱦᱮᱱ ᱠᱟᱱᱟ? ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱚ ᱩᱱᱠᱩ ᱦᱚᱸᱠᱚ ᱟᱯᱱᱟᱨ ᱠᱚ ᱵᱟᱧᱪᱟᱣ ᱠᱟᱛᱮ ᱠᱚ ᱛᱟᱦᱮᱸ ᱠᱚᱜᱼᱟ, ᱪᱮᱫ ᱞᱟᱹᱜᱤᱫ ᱥᱚᱢᱟᱡᱽ ᱞᱟᱹᱜᱤᱫ ᱠᱚ ᱛᱟᱯᱟᱢ ᱞᱮᱱᱟ, ᱟᱯᱱᱟᱨ ᱵᱚᱞᱤᱫᱟᱱ ᱠᱚ ᱮᱢ ᱞᱮᱱᱟ? ᱡᱩᱫᱤ ᱟᱵᱚ ᱟᱯᱱᱟᱨ ᱵᱚᱸᱜᱟ ᱵᱩᱨᱩ ᱵᱟᱧᱪᱟᱣ ᱞᱟᱹᱜᱤᱫ ᱛᱮ, ᱟᱵᱚ ᱢᱟᱨᱟᱝ ᱵᱩᱨᱩ ᱵᱟᱧᱪᱟᱣ ᱞᱟᱹᱜᱤᱫ ᱛᱮ ᱢᱤᱫ ᱫᱤᱱ ᱵᱟᱵᱚᱱ ᱛᱮᱭᱟᱜᱽ ᱫᱟᱲᱮᱭᱟᱜ ᱛᱟᱦᱮᱸ, ᱢᱤᱫ ᱫᱤᱱ ᱥᱚᱢᱚᱭ ᱵᱟᱵᱚᱱ ᱮᱢ ᱫᱟᱲᱮᱭᱟᱜ ᱛᱟᱦᱮᱸ, ᱛᱚ ᱯᱷᱤᱨ ᱪᱮᱫ ᱤᱧ ᱢᱮᱱᱟ, ᱪᱮᱫ ᱤᱧ ᱩᱭᱦᱟᱹᱨᱟ ᱡᱮ ᱟᱵᱚ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ ᱪᱤᱠᱟᱹ ᱛᱮᱵᱚᱱ ᱵᱟᱧᱪᱟᱣᱟ? ᱛᱮᱦᱮᱧ ᱱᱤᱭᱟᱹ ᱛᱟᱠᱞᱤᱯ ᱤᱧ ᱵᱩᱡᱽ ᱠᱮᱫᱟ᱾ ᱚᱱᱟ ᱦᱤᱞᱳᱜ ᱡᱟᱵ ᱤᱧ ᱨᱩᱣᱟᱹᱲ ᱠᱟᱱ ᱛᱟᱦᱮᱸ, ᱤᱧ ᱜᱮᱠᱚ ᱮᱥᱮᱫ ᱠᱤᱫᱤᱧᱟ᱾ ᱟᱨ ᱥᱟᱞᱟ ᱜᱷᱟᱨᱮ ᱪᱟᱸᱫᱟ ᱠᱚ ᱢᱤᱛᱟᱹᱧ ᱠᱟᱱᱟ ᱠᱤ ᱫᱮᱱ ᱪᱟᱸᱫᱟ, ᱛᱚᱵᱮ ᱜᱮ ᱤᱧ ᱯᱟᱨᱚᱢ ᱦᱚᱪᱚ ᱢᱮᱭᱟ᱾ ᱵᱚᱞᱮ, ᱵᱷᱟᱭ, ᱤᱧ ᱯᱷᱟᱞᱱᱟ ᱤᱧ ᱠᱟᱱᱟ, ᱯᱷᱟᱞᱱᱟ ᱯᱷᱟᱞᱱᱟ ᱴᱷᱮᱡ ᱠᱷᱚᱱ ᱤᱧ ᱦᱤᱡᱩᱜ ᱠᱟᱱᱟ, ᱥᱟᱱᱟᱢ ᱡᱤᱱᱤᱥ ᱤᱧ ᱞᱟᱹᱭ ᱵᱩᱡᱷᱟᱹᱣᱟᱭ ᱠᱟᱱᱟ, ᱮᱢ ᱦᱩᱭᱩᱜ ᱜᱮᱛᱟᱢᱟ᱾ ᱛᱚ ᱪᱤᱠᱟᱭᱮᱱᱟ? ᱟᱢᱮᱢ ᱪᱟᱞᱟᱣ ᱮᱱᱟ, ᱴᱷᱤᱠ ᱜᱮᱭᱟ, ᱞᱮᱠᱤᱱ ᱮᱢ ᱦᱩᱭᱩᱜ ᱜᱮᱛᱟᱢᱟ᱾ ᱵᱚᱞᱮ ᱠᱤ ᱵᱚᱠᱟ, ᱟᱵᱚ ᱢᱟᱨᱟᱝ ᱵᱩᱨᱩ ᱠᱚ ᱦᱟᱛᱟᱣᱮᱫ ᱛᱟᱵᱚᱱᱟ, ᱨᱮᱡ ᱮᱫ ᱵᱚᱱᱟ ᱠᱚ ᱩᱱᱠᱩ ᱡᱮᱦᱱᱤ, ᱟᱨ ᱟᱯᱮ ᱚᱸᱰᱮ ᱛᱟᱦᱮᱱ ᱪᱟᱦᱤᱭᱮ, ᱛᱚ ᱱᱚᱸᱰᱮ ᱛᱩᱢᱫᱟᱹᱜ ᱟᱨ ᱴᱟᱢᱟᱠ ᱟᱛᱮ ᱯᱮ ᱱᱚᱸᱰᱮ ᱨᱳᱰ ᱨᱮᱯᱮ ᱮᱱᱮᱡ ᱠᱟᱱᱟ ᱟᱨ 10-10 ᱴᱟᱠᱟ, 5-5 ᱴᱟᱠᱟ ᱯᱮ ᱦᱚᱲ ᱯᱮ ᱠᱚᱭᱮᱫ ᱠᱚᱣᱟ᱾ ᱦᱮᱸ, ᱚᱱᱠᱟ ᱛᱮᱵᱚᱱ ᱵᱟᱧᱪᱟᱣᱟ? ᱚᱱᱟ ᱫᱚ ᱵᱟᱹᱧ ᱵᱟᱰᱟᱭᱟ᱾ ᱯᱚᱭᱥᱟᱭ ᱮᱢᱚᱜᱼᱟ, ᱛᱚᱵᱮ ᱜᱤᱧ ᱯᱟᱨᱚᱢ ᱦᱚᱪᱚ ᱢᱮᱭᱟ᱾ ᱵᱟᱦ, ᱵᱷᱮᱨᱤ ᱜᱩᱰ᱾ ᱚᱱᱠᱟ ᱵᱚᱱ ᱵᱟᱧᱪᱟᱣ ᱫᱟᱲᱮᱭᱟᱜᱼᱟ ᱵᱚᱭᱦᱟ ᱠᱚ? ᱢᱟ ᱞᱟᱹᱭ ᱛᱟᱞᱟᱝ ᱯᱮ, ᱚᱱᱟ ᱥᱳᱪ ᱵᱚᱫᱚᱞ ᱦᱩᱭᱩᱜ ᱛᱟᱵᱚᱱᱟ ᱥᱮ ᱵᱟᱝ? ᱮᱠᱫᱚᱢ᱾ ᱛᱮᱭᱟᱜ ᱟᱨ ᱵᱚᱞᱤᱫᱟᱱ ᱮᱢ ᱦᱩᱭᱩᱜ ᱛᱟᱵᱚᱱᱟ ᱥᱮ ᱵᱟᱝ? ᱮᱠᱫᱚᱢ᱾ ᱛᱚ ᱱᱮ ᱜᱮ ᱟᱯᱮ ᱴᱷᱮᱡ ᱦᱚᱸᱧ ᱱᱮᱦᱚᱨᱚᱜᱼᱟ ᱠᱤ ᱟᱯᱮ ᱦᱚᱸ ᱚᱱᱟ ᱛᱮᱭᱟᱜ ᱟᱨ ᱵᱚᱞᱤᱫᱟᱱ ᱨᱮᱭᱟᱜ ᱵᱷᱟᱣᱱᱟ ᱦᱤᱡᱩᱜ ᱪᱟᱦᱤᱭᱮ᱾ ᱡᱤᱞ, ᱦᱟᱹᱠᱩ, ᱴᱟᱠᱟ, ᱯᱚᱭᱥᱟ, ᱚᱱᱟ ᱛᱮᱭᱟᱜ ᱯᱮ᱾ ᱡᱟᱵ ᱛᱟᱠ ᱛᱮᱭᱟᱜ ᱨᱮᱭᱟᱜ ᱵᱷᱟᱣᱱᱟ ᱵᱟᱝ ᱦᱤᱡᱩᱜᱼᱟ, ᱛᱚᱵᱮ ᱵᱟᱝ ᱟᱢ ᱥᱚᱢᱟᱡᱽ ᱮᱢ ᱵᱟᱧᱪᱟᱣ ᱫᱟᱲᱮᱭᱟᱜᱼᱟ, ᱵᱟᱝ ᱟᱢ ᱫᱷᱚᱨᱚᱢ ᱮᱢ ᱵᱟᱧᱪᱟᱣ ᱫᱟᱲᱮᱭᱟᱜᱼᱟ, ᱪᱟᱦᱮ ᱟᱯᱱᱟᱨ ᱵᱤᱴᱤ, ᱜᱤᱫᱽᱨᱟᱹ, ᱵᱟᱹᱵᱩ ᱮᱢ ᱵᱟᱧᱪᱟᱣ ᱫᱟᱲᱮᱭᱟᱠᱚᱣᱟ᱾ ᱛᱮᱭᱟᱜ ᱡᱟᱹᱨᱩᱨᱤ ᱜᱮᱭᱟ᱾ ᱟᱵᱚ ᱴᱷᱮᱡ ᱵᱟᱧᱪᱟᱣ ᱵᱟᱠᱷᱨᱟ ᱛᱮ ᱚᱱᱤᱞ ᱡᱤ, ᱟᱞᱥᱟ ᱛᱟᱹᱠᱤᱱ ᱠᱤᱱ ᱞᱟᱜᱟᱣ ᱠᱟᱱᱟ, ᱜᱚᱲᱚ ᱥᱚᱯᱚᱦᱚᱫ ᱠᱚ ᱠᱷᱚᱡᱚᱜ ᱛᱟᱦᱮᱸ, ᱥᱚᱪᱷᱚᱢ ᱦᱚᱲ ᱢᱮᱱᱟᱜ ᱠᱚᱣᱟ, ᱞᱮᱠᱤᱱ 10 ᱴᱟᱠᱟ ᱵᱟᱠᱚ ᱩᱰᱩᱠ ᱛᱟᱦᱮᱸ ᱦᱳ᱾ ᱚᱱᱠᱟ ᱛᱮᱵᱚᱱ ᱵᱟᱧᱪᱟᱣᱟ? ᱚᱱᱠᱟ ᱛᱮᱵᱚᱱ ᱢᱟᱨᱟᱝ ᱵᱩᱨᱩ ᱵᱚᱱ ᱵᱟᱧᱪᱟᱣᱟ? ᱟᱹᱫᱤᱵᱟᱹᱥᱤ ᱵᱚᱱ ᱵᱟᱧᱪᱟᱜᱼᱟ? ᱟᱢ ᱴᱷᱮᱡ ᱡᱮ ᱜᱮ ᱢᱮᱱᱟᱜᱼᱟ, ᱵᱟᱹᱧ ᱢᱮᱛᱟᱢ ᱠᱟᱱᱟ ᱠᱤ 1000 ᱴᱟᱠᱟ ᱫᱮᱱ, 5000 ᱴᱟᱠᱟ ᱫᱮᱱ, 5 ᱞᱟᱠᱷ ᱴᱟᱠᱟ ᱫᱮᱱ᱾ ᱵᱷᱟᱣᱱᱟ ᱦᱩᱭᱩᱜ ᱪᱟᱦᱤᱭᱮ ᱮᱢ ᱨᱮᱭᱟᱜ, ᱜᱚᱲᱚ ᱥᱚᱯᱚᱦᱚᱫ ᱨᱮᱭᱟᱜ᱾ ᱡᱟᱦᱟᱸ ᱦᱤᱞᱳᱜ ᱱᱤᱭᱟᱹ ᱵᱷᱟᱣᱱᱟ ᱦᱤᱡᱩᱜ ᱛᱟᱯᱮᱭᱟ ᱥᱮ, ᱤᱧ 5 ᱴᱟᱠᱟ ᱦᱚᱧ ᱮᱢ ᱞᱮᱱᱟ, ᱛᱚ ᱵᱩᱡᱽ ᱠᱟᱜ ᱯᱮ, ᱟᱵᱤ ᱟᱹᱫᱤᱵᱟᱹᱥᱤ ᱥᱚᱢᱟᱡᱽ ᱟᱹᱰᱤ ᱵᱚᱱ ᱞᱟᱦᱟᱜᱼᱟ᱾ ᱤᱧ ᱢᱚᱨᱟᱵᱟᱫᱤ ᱨᱮ ᱢᱤᱫᱴᱮᱱ ᱵᱷᱤᱲ ᱧᱮᱞᱚᱜ ᱪᱟᱦᱤᱭᱮ, ᱛᱟᱠᱤ ᱢᱤᱫᱴᱮᱱ ᱢᱮᱥᱮᱡᱽ ᱪᱟᱞᱟᱜ ᱪᱟᱦᱤᱭᱮ ᱩᱱᱠᱩ ᱠᱩᱲᱵᱤ ᱴᱷᱮᱱ ᱠᱤ ᱵᱟ ᱵᱷᱟᱭ, ᱯᱩᱨᱟᱹ ᱡᱷᱟᱲᱠᱷᱚᱸᱰ ᱨᱮᱱ ᱟᱹᱫᱤᱵᱟᱹᱥᱤ ᱠᱤ ᱢᱤᱫ ᱡᱩᱴ ᱱᱟ᱾ ᱵᱚᱞᱮ ᱯᱷᱨᱚᱱᱴ ᱞᱟᱦᱟ, ᱩᱥᱠᱮ ᱵᱟᱫ ᱯᱷᱨᱚᱱᱴ ᱟᱨ ᱱᱤᱛᱚᱜ ᱟᱵᱚ ᱡᱟᱦᱟᱸ ᱩᱱᱠᱩ ᱠᱚ ᱥᱟᱲᱭᱟᱱᱛᱨᱚ ᱠᱚ ᱨᱟᱪᱟᱣ ᱫᱟ, ᱚᱱᱟ ᱥᱟᱲᱭᱟᱱᱛᱨᱚ ᱠᱚᱣᱟᱜ ᱟᱥᱟᱯᱷᱟᱞ ᱦᱩᱭᱩᱜ ᱛᱟᱠᱚ ᱢᱟ᱾ ᱚᱱᱟ ᱥᱟᱲᱭᱟᱱᱛᱨᱚ ᱠᱚᱣᱟᱜ ᱟᱥᱟᱯᱷᱟᱞ ᱛᱚᱵᱮ ᱜᱮ ᱦᱩᱭᱩᱜᱼᱟ, ᱡᱟᱵ ᱟᱵᱚ ᱵᱚᱱ ᱢᱤᱫᱚᱜᱼᱟ, ᱡᱩᱢᱤᱫᱚᱜᱼᱟ᱾ ᱱᱤᱛᱚᱜ ᱦᱚᱸ ᱠᱤᱪᱷᱩ ᱠᱟᱹᱢᱤ ᱢᱮᱱᱟᱜ ᱛᱟᱵᱚᱱᱟ᱾ ᱠᱟᱹᱢᱤ ᱱᱤᱭᱟᱹ ᱜᱮ ᱢᱮᱱᱟᱜ ᱛᱟᱵᱚᱱᱟ ᱟᱵᱚ ᱛᱟᱞᱟᱨᱮ, ᱠᱤ ᱤᱱᱟᱹᱜ ᱢᱟᱨᱟᱝ ᱡᱮᱞᱟ ᱨᱮ ᱟᱨᱦᱚᱸ ᱱᱚᱰᱮ ᱱᱤᱛᱚᱜ ᱢᱤᱴᱤᱝ ᱨᱮ ᱦᱮᱡ ᱪᱟᱹᱦᱤᱭᱮ, ᱡᱮ ᱠᱤᱪᱷᱩ ᱦᱚᱲ ᱵᱟᱠᱚ ᱦᱮᱡ ᱟᱠᱟᱱᱟ᱾ ᱠᱷᱮᱨ, ᱠᱳᱱᱳ ᱠᱟᱛᱷᱟ ᱵᱟᱹᱱᱩᱜᱼᱟ, ᱠᱳᱱᱳ ᱵᱟᱛ ᱵᱟᱹᱱᱩᱜᱼᱟ᱾ ᱪᱟᱞᱟᱣ ᱠᱟᱛᱮ ᱩᱱᱠᱩ ᱵᱚᱱ ᱞᱟᱹᱭ ᱵᱩᱡᱷᱟᱹᱣ ᱟᱠᱚᱣᱟ᱾ ᱱᱤᱛᱚᱜ ᱥᱚᱢᱚᱭ ᱢᱮᱱᱟᱜᱼᱟ, ᱡᱟᱦᱟᱸᱭ ᱵᱟᱠᱚ ᱦᱮᱡ ᱫᱟᱲᱮ ᱟᱠᱟᱱᱟ, ᱩᱱᱠᱩ ᱛᱟᱞᱟᱨᱮ ᱪᱟᱞᱟᱣ ᱠᱟᱛᱮ ᱚᱱᱟ ᱢᱮᱥᱮᱡᱽ ᱵᱚᱱ ᱞᱟᱹᱭ ᱟᱠᱚᱣᱟ, ᱞᱟᱹᱭ ᱵᱩᱡᱷᱟᱹᱣ ᱟᱠᱚᱣᱟ ᱵᱚᱱ ᱠᱤ ᱪᱮᱫ ᱞᱟᱹᱜᱤᱫ ᱟᱹᱫᱤᱵᱟᱹᱥᱤ ᱵᱟᱧᱪᱟᱣ ᱨᱮᱞᱤ ᱫᱚᱠᱚ ᱟᱭᱳᱡᱚᱱ ᱟᱠᱟᱫᱼᱟ ᱟᱨ ᱪᱮᱫ ᱞᱟᱹᱜᱤᱫ ᱱᱚᱣᱟ ᱡᱟᱹᱨᱩᱨᱤ ᱜᱮᱭᱟ᱾ ᱟᱵᱚ ᱫᱚᱢᱮ ᱥᱮᱫ ᱠᱷᱚᱡ ᱠᱚ ᱮᱥᱮᱫ ᱮᱫ ᱵᱚᱱᱟ ᱟᱨ ᱠᱚ ᱥᱳᱥᱟᱱ ᱮᱫ ᱵᱚᱱᱟ᱾ ᱛᱚ ᱟᱹᱫᱤᱵᱟᱹᱥᱤ ᱥᱚᱢᱟᱡᱽ ᱥᱟᱹᱨᱤᱱᱟᱜ ᱜᱮ ᱟᱹᱰᱤ ᱠᱷᱟᱛᱨᱟ ᱨᱮ ᱢᱮᱱᱟᱜ ᱛᱟᱵᱚᱱᱟ᱾ ᱟᱫᱚ ᱚᱱᱟ ᱵᱟᱧᱪᱟᱣ ᱞᱟᱹᱜᱤᱫ ᱛᱮᱜᱮ ᱥᱟᱱᱟᱢ ᱦᱚᱲ ᱱᱤᱛᱚᱜ ᱱᱚᱣᱟ ᱵᱚᱱ ᱯᱨᱚᱬᱟ ᱠᱤ ᱪᱤᱠᱟ ᱠᱟᱛᱮ ᱟᱵᱚ ᱟᱯᱱᱟᱨ ᱥᱚᱢᱟᱡᱽ ᱵᱚᱱ ᱵᱟᱧᱪᱟᱣᱟ᱾ ᱡᱟᱦᱟᱸ ᱱᱚᱣᱟ ᱨᱮᱞᱤ ᱵᱟᱠᱷᱨᱟ ᱛᱮ ᱥᱟᱱᱟᱢ ᱦᱚᱲ ᱯᱮ ᱢᱮᱱ ᱠᱮᱫᱟ ᱠᱤ ᱤᱧ ᱥᱮᱫ ᱠᱷᱚᱱ ᱱᱤᱱᱟᱹᱜ ᱜᱟᱹᱰᱤ ᱪᱟᱞᱟᱜᱼᱟ, ᱩᱱᱤ ᱥᱮᱫ ᱠᱷᱚᱱ ᱱᱤᱱᱟᱹᱜ ᱜᱟᱹᱰᱤ ᱪᱟᱞᱟᱜᱼᱟ, ᱤᱧ ᱥᱚᱝᱠᱷᱟ ᱵᱟᱹᱧ ᱞᱟᱹᱭ ᱟᱯᱮᱭᱟ, ᱞᱮᱠᱤᱱ ᱤᱧᱟᱹᱜ ᱡᱤᱱᱟᱹᱜ ᱦᱚᱸ ᱠᱚᱱᱴᱮᱠᱴ ᱢᱮᱱᱟᱜ ᱛᱤᱧᱟᱹ, ᱡᱤᱱᱟᱹᱜ ᱦᱚᱸ ᱤᱧᱟᱹᱜ ᱟᱯᱱᱟᱨ ᱥᱛᱚᱨ ᱨᱮ ᱦᱚᱲ ᱢᱮᱱᱟᱜ ᱠᱚᱣᱟ, ᱤᱧ ᱯᱨᱚᱭᱟᱥᱟ ᱠᱤ ᱡᱟᱹᱥᱛᱤ ᱠᱷᱚᱱ ᱡᱟᱹᱥᱛᱤ ᱥᱚᱝᱠᱷᱟ ᱚᱸᱰᱮ ᱠᱚ ᱥᱮᱴᱮᱨᱚᱜ ᱢᱟ ᱚᱱᱟ ᱦᱤᱞᱳᱜ 5 ᱛᱟᱹᱨᱤᱠᱷ ᱢᱚᱨᱟᱵᱟᱫᱤ ᱢᱚᱭᱫᱟᱱ᱾ ᱵᱚᱭᱦᱟ ᱠᱚ, ᱟᱨ ᱠᱤᱪᱷᱩ ᱡᱤᱱᱤᱥ ᱤᱧ ᱞᱟᱹᱭ ᱟᱯᱮ ᱠᱟᱱᱟ, ᱪᱮᱫᱟᱜ ᱠᱤ ᱫᱚᱢᱮ ᱦᱚᱲ ᱵᱚᱱ ᱡᱟᱨᱣᱟ ᱟᱠᱟᱱᱟ, ᱠᱤᱪᱷᱩ ᱭᱩᱛᱷ ᱦᱚᱸ ᱢᱮᱱᱟᱜ ᱠᱚᱣᱟ᱾ ᱟᱵᱚᱣᱟᱜ ᱢᱮᱱ ᱢᱟᱠᱥᱟᱫ ᱛᱟᱦᱮᱱ ᱪᱟᱦᱤᱭᱮ ᱟᱹᱫᱤᱵᱟᱹᱥᱤ ᱵᱟᱧᱪᱟᱣ᱾ ᱟᱨ ᱚᱱᱟ ᱟᱹᱫᱤᱵᱟᱹᱥᱤ ᱛᱚᱵᱮ ᱜᱮ ᱵᱟᱧᱪᱟᱜᱼᱟ, ᱡᱚᱵ ᱡᱤᱱᱟᱹᱜ ᱦᱚᱸ ᱟᱹᱫᱤᱵᱟᱹᱥᱤ ᱵᱚᱭᱦᱟ ᱢᱮᱱᱟᱜ ᱵᱚᱱᱟ, ᱥᱟᱱᱟᱢᱟᱜ ᱥᱳᱪ ᱢᱤᱫᱚᱜᱼᱟ ᱛᱚᱵᱮ ᱜᱮ᱾ ᱥᱳᱪ ᱵᱷᱮᱜᱟᱨ ᱵᱟᱝ ᱦᱩᱭᱩᱜ ᱪᱟᱦᱤᱭᱮ᱾ ᱡᱩᱫᱤ ᱥᱳᱪ ᱵᱷᱮᱜᱟᱨᱚᱜᱼᱟ, ᱛᱚ ᱟᱵᱚ ᱦᱚᱸᱵᱚᱱ ᱴᱩᱠᱲᱟ ᱴᱩᱠᱲᱟ, ᱵᱟᱠᱚ ᱢᱮᱱ ᱛᱟᱦᱮᱸᱫ, ᱚᱱᱟ ᱫᱚ ᱵᱟᱝ ᱦᱩᱭᱩᱜ ᱪᱟᱦᱤᱭᱮ᱾ ᱱᱤᱨᱥᱟ ᱨᱮ ᱯᱟᱸᱪᱴᱤ ᱢᱩᱠᱷᱤᱭᱟᱹ ᱦᱮᱱᱟᱜ ᱠᱚᱣᱟ, ᱠᱟᱞᱤᱭᱟᱥᱳᱞ ᱨᱮ ᱪᱷᱚᱴᱤ ᱢᱩᱠᱷᱤᱭᱟᱹ ᱦᱮᱱᱟᱜ ᱠᱚᱣᱟ, ᱯᱩᱨᱵᱤ ᱴᱩᱱᱰᱤ ᱨᱮ ᱯᱟᱸᱪᱴᱤ ᱢᱩᱠᱷᱤᱭᱟᱹ ᱦᱮᱱᱟᱜ ᱠᱚᱣᱟ, ᱴᱩᱱᱰᱤ ᱨᱮ ᱟᱴᱴᱤ ᱢᱩᱠᱷᱤᱭᱟᱹ ᱦᱮᱱᱟᱜ ᱠᱚᱣᱟ, ᱵᱟᱹᱞᱤᱭᱟᱹᱯᱩᱨ ᱨᱮ ᱯᱟᱸᱪᱴᱤ ᱢᱩᱠᱷᱤᱭᱟᱹ ᱦᱮᱱᱟᱜ ᱠᱚᱣᱟ, ᱟᱞᱮ ᱵᱟᱜᱽᱢᱟᱨᱟ ᱨᱮ ᱯᱮᱭᱟ ᱢᱩᱠᱷᱤᱭᱟᱹ ᱦᱮᱱᱟᱜ ᱠᱚᱣᱟ᱾ कोई नहीं, जो आए, ᱥᱟᱨᱦᱟᱣ᱾ ᱥᱟᱨᱦᱟᱣ᱾ ᱡᱟᱦᱟᱸᱭ ᱦᱮᱡ ᱱᱟᱯᱮ, ᱟᱞᱮ ᱞᱮ ᱯᱟᱹᱛᱭᱟᱹᱣ ᱮᱱᱟ ᱠᱤ ᱟᱯᱮ ᱣᱟᱠᱮ ᱨᱮᱜᱮ ᱥᱚᱢᱟᱡᱽ ᱫᱚᱨᱫᱤᱭᱟᱹ ᱠᱟᱱᱟ ᱯᱮ, ᱟᱨ ᱟᱯᱮ ᱞᱟᱹᱜᱤᱫ ᱛᱮ ᱟᱞᱮ ᱦᱟᱢᱮᱥᱟ ᱞᱮ ᱛᱮᱭᱟᱨ ᱛᱟᱦᱮᱱᱟ, चाहे रोड में हो, चाहे विधानसभा में हो। कैसे विश्वास होगा कि आप लोग समाज के प्रति काम करिएगा? ᱪᱤᱠᱟᱹᱛᱮ ᱯᱟᱹᱛᱭᱟᱹᱣ ᱟᱞᱮ? ᱟᱨ ᱱᱚᱝᱠᱟᱱ ᱵᱮᱴᱷᱮᱠ ᱨᱮ ᱵᱟᱯᱮ ᱦᱤᱡᱩᱜᱼᱟ, ᱵᱮᱴᱷᱮᱠ ᱵᱟᱯᱮ ᱚᱨᱜᱟᱱᱟᱭᱤᱡᱟ, ᱟᱞᱮ ᱞᱮ ᱢᱮᱛᱟ ᱯᱮ ᱡᱚᱭ ᱯᱟᱨᱜᱟᱱᱟ ᱡᱚᱭ᱾ जो समाज के लिए ᱥᱳᱥᱟᱞ ᱢᱤᱰᱤᱭᱟ ᱨᱮ ᱵᱟᱲᱟᱭᱚᱜ ᱠᱟᱱᱟ, ᱥᱚᱵ ᱠᱩᱪ ᱛᱚ ᱵᱟᱲᱟᱭᱚᱜ ᱠᱟᱱ ᱜᱮᱭᱟ कि ᱪᱮᱫ ᱪᱟᱞᱟᱜ ᱠᱟᱱᱟ, ᱵᱟᱭ ᱪᱟᱞᱟᱜ ᱠᱟᱱᱟ, ᱚᱠᱚᱭ ᱞᱟᱦᱟᱣ ᱠᱟᱱᱟ, ᱵᱟᱭ ᱞᱟᱦᱟᱜ ᱠᱟᱱᱟ᱾ अगर आपको उस संगठन से तकलीफ है, तो आप अपना संगठन बनाइए और आगे आइए। 6-7 समाज आपको पसंद नहीं है, तो अपना संगठन लेकर के रैली में चलिए, लेकिन चलिए। हम आपके पीछे रहेंगे। हम लोग साथ में हैं। तो यही ᱱᱚᱣᱟ ᱠᱚ ᱠᱩᱪ ᱛᱟᱠᱞᱤᱯ ᱢᱮᱱᱟᱜᱼᱟ ᱠᱤ ᱱᱚᱝᱠᱟᱱ ᱦᱚᱲ ᱞᱟᱦᱟᱜ ᱠᱟᱱᱟᱞᱮ, ᱢᱚᱨᱟᱞ ᱥᱟᱯᱳᱨᱴ ᱵᱟᱭ ᱧᱟᱢᱚᱜ ᱠᱟᱱᱟ᱾ ᱡᱟᱦᱟᱸᱭ ᱥᱚᱢᱟᱡᱽ ᱞᱟᱹᱜᱤᱫ ᱛᱮ ᱠᱟᱹᱢᱤᱭᱮᱫᱟ, ᱩᱱᱤ ᱥᱟᱯᱳᱨᱴ ᱜᱮ ᱵᱟᱭ ᱧᱟᱢ ᱮᱫᱟ, ᱛᱚ ᱪᱤᱠᱟᱹ ᱞᱟᱹᱜᱤᱫ ᱠᱟᱹᱢᱤᱭᱟ? ᱟᱨ ᱚᱠᱚᱭ ᱠᱟᱹᱢᱤᱭᱟ? ᱛᱚ ᱤᱱᱟᱹᱜᱮᱧ ᱢᱮᱱᱫᱟ, ᱡᱟᱦᱟᱸ ᱛᱤᱱᱟᱹᱜ ᱜᱮ ᱥᱚᱢᱟᱡᱽ ᱫᱚᱨᱚᱫᱤᱭᱟᱹ ᱠᱚ ᱞᱮᱠᱷᱟᱜ ᱠᱟᱱᱟ, ᱡᱟᱦᱟᱸᱭ ᱜᱮ ᱡᱚᱱᱯᱨᱚᱛᱤᱱᱤᱫᱷᱤ ᱪᱟᱦᱮ ᱯᱚᱫᱟᱫᱷᱤᱠᱟᱨᱤ ᱠᱟᱱ, तो सिर्फ बोलने से नहीं होगा, आपको करके दिखाना होगा। ᱤᱱᱟᱹ ᱜᱮᱛᱚ ᱠᱟᱛᱷᱟᱧ ᱢᱮᱱ ᱞᱮᱫᱟ, ᱦᱳᱣᱟᱴᱥᱮᱯ ᱨᱮᱦᱚᱸᱧ ᱚᱞ ᱠᱟᱫᱟ कि ᱡᱟᱹᱨᱩᱨᱤ ᱵᱟᱝ ᱠᱟᱱᱟ ᱪᱤᱠᱟᱹ ᱟᱢ ᱚᱱᱟ ᱵᱮᱱᱟᱨ ᱛᱮᱞᱮ ᱪᱟᱞᱟᱣ ᱢᱟ, आप अपने जाइए, सपोर्ट तो कीजिए, 10 गो जनसंख्या तो बढ़ाइए। ᱛᱚ ᱤᱱᱟᱹᱜᱮ ᱠᱩᱪ ᱵᱟᱛ ᱢᱮᱱᱟᱜᱼᱟ, ᱤᱧ ᱨᱚᱲ ᱥᱟᱱᱟᱧ ᱠᱟᱱᱟ ᱠᱤ ᱪᱤᱠᱟᱹᱛᱮᱵᱚᱱ ᱚᱸᱰᱮ ᱵᱚᱱ ᱡᱩᱢᱤᱫ ᱵᱚᱱ ᱫᱮᱠᱷᱟᱣᱟ᱾ ᱢᱤᱫᱴᱮᱱ ᱟᱵᱚᱨᱮᱱ ᱢᱩᱠᱷᱤᱭᱟᱹ, ᱵᱟᱨᱣᱟᱴᱟ ᱨᱮᱱ ᱢᱩᱠᱷᱤᱭᱟᱹ ᱥᱭᱟᱢᱚᱞ ᱠᱤᱥᱠᱩ ᱨᱚᱲ ᱠᱮᱫᱟᱭ ᱠᱤ ᱯᱨᱚᱛᱮᱠ ᱯᱨᱚᱠᱷᱚᱸᱰ ᱠᱷᱚᱱ ᱢᱤᱢᱤᱫᱴᱮᱱ ᱵᱚᱥ ᱪᱟᱞᱟᱣ ᱞᱮᱠᱷᱟᱡ ᱟᱵᱚ ᱟᱹᱰᱤ ᱜᱟᱱ ᱦᱚᱲ ᱵᱚᱱ ᱪᱟᱞᱟᱜᱼᱟ᱾ ᱥᱟᱹᱦᱤ ᱵᱟᱛ ᱠᱟᱱᱟ᱾ ᱱᱤᱛᱚᱜ ᱟᱞᱮ ᱞᱮ ᱞᱟᱦᱟ ᱟᱠᱟᱱᱟ, ᱱᱚᱝᱠᱟᱱ ᱱᱚᱣᱟ ᱠᱚ ᱠᱩᱨᱥᱤ ᱴᱮᱵᱚᱞ ᱦᱚᱸᱞᱮ ᱟᱹᱜᱩ ᱟᱠᱟᱫ ᱥᱮ, ᱛᱚ ᱱᱚᱣᱟ ᱨᱮᱱᱟᱜ ᱯᱚᱭᱥᱟ ᱮᱢ ᱦᱩᱭᱩᱜᱼᱟ ᱦᱟᱸᱜ᱾ ᱚᱠᱚᱭ ᱮᱢᱟᱭ? ᱚᱠᱚᱭ ᱮᱢᱟᱭ? ᱛᱚ ᱱᱤᱭᱟᱹ ᱜᱮ ᱱᱤᱛᱚᱜ ᱪᱟᱸᱫᱟ ᱜᱮ ᱦᱩᱭᱩᱜᱼᱟ, ᱩᱯᱟᱹᱭ ᱫᱚ ᱟᱨ ᱵᱟᱹᱱᱩᱜᱼᱟ᱾ ᱚᱠᱚᱭ ᱯᱷᱟᱱᱰᱤᱝ ᱟᱭ? ᱚᱠᱚᱭ ᱯᱷᱟᱱᱰᱤᱝ ᱟᱭ? ᱛᱚ ᱱᱤᱛᱚᱜ ᱫᱚ ᱟᱨ ᱩᱯᱟᱹᱭ ᱵᱟᱹᱱᱩᱜᱼᱟ᱾ ᱟᱵᱚ ᱡᱟᱦᱟᱸ ᱛᱤᱱᱟᱹᱜ ᱜᱮ ᱟᱯᱮ ᱢᱩᱠᱷᱤᱭᱟᱹ ᱥᱚᱢᱤᱛᱤ ᱟᱨ ᱯᱨᱚᱢᱩᱠᱷ ᱡᱮᱞᱟ ᱯᱚᱨᱤᱥᱚᱫ ᱥᱟᱱᱟᱢ ᱠᱚ ᱟᱯᱮ ᱴᱷᱮᱱ ᱞᱮ ᱱᱮᱦᱚᱨᱚᱜ ᱠᱟᱱᱟ ᱠᱤ ᱱᱚᱣᱟ ᱡᱟᱦᱟᱸ ᱨᱮᱞᱤ ᱠᱟᱱᱟ 5 ᱢᱟᱨᱪ ᱫᱷᱟᱹᱵᱤᱡ ᱛᱮᱫᱚ ᱵᱟᱝ, ᱟᱱᱮ ᱣᱟᱞᱟ ᱫᱤᱱ ᱨᱮᱦᱚᱸ ᱟᱵᱚ ᱟᱹᱫᱤᱵᱟᱹᱥᱤ ᱵᱤᱠᱟᱥ ᱞᱟᱹᱜᱤᱫ ᱛᱮ, ᱟᱹᱫᱤᱵᱟᱹᱥᱤ ᱵᱟᱧᱪᱟᱣ ᱞᱟᱹᱜᱤᱫ ᱛᱮ, ᱪᱟᱦᱮ ᱚᱱᱟ ᱨᱮᱱᱟᱜ ᱥᱚᱝᱥᱠᱨᱤᱛᱤ ᱵᱟᱧᱪᱟᱣ, ᱵᱷᱟᱥᱟ ᱵᱟᱧᱪᱟᱣ, ᱫᱷᱚᱨᱚᱢ ᱵᱟᱧᱪᱟᱣ, ᱟᱨ ᱟᱵᱚᱣᱟᱜ ᱦᱚᱠ ᱟᱹᱭᱫᱟᱹᱨᱤ ᱵᱟᱧᱪᱟᱣ ᱞᱟᱹᱜᱤᱫ ᱛᱮ ᱟᱯᱮ ᱠᱚᱣᱟᱜ ᱜᱚᱲᱚ ᱦᱟᱢᱮᱥᱟ ᱞᱮ ᱠᱷᱚᱡᱚᱜ ᱠᱟᱱᱟ᱾ ᱟᱨ ᱟᱞᱮ ᱦᱚᱸ ᱟᱯᱮ ᱜᱚᱲᱚ ᱠᱷᱚᱡ ᱞᱮᱯᱮ, ᱟᱞᱮ ᱦᱚᱸᱞᱮ ᱮᱢᱚᱜᱼᱟ᱾ ᱟᱫᱚ ᱥᱮ ᱞᱮᱠᱟ ᱡᱚᱛᱚ ᱦᱚᱲ ᱜᱷᱟᱨ ᱜᱷᱟᱨ ᱨᱮ ᱱᱚᱣᱟ ᱵᱚᱱ ᱥᱚᱪᱟᱣᱟ᱾ ᱟᱨ ᱤᱧ ᱫᱚ ᱵᱟᱹᱧ ᱢᱮᱱᱫᱟ, ᱛᱮᱦᱮᱧ ᱧᱮᱞ ᱢᱮ, ᱱᱤᱱᱟᱹᱜ ᱦᱚᱲ ᱛᱟᱞᱟᱨᱮ ᱵᱟᱨᱭᱟ ᱜᱮ ᱢᱚᱦᱤᱞᱟ ᱞᱤᱧ ᱦᱮᱡ ᱠᱟᱱᱟ᱾ ᱱᱤᱝᱠᱟᱹ ᱟᱵᱚ 50% ᱱᱚᱣᱟ ᱤᱭᱟᱹ ᱨᱮᱦᱚᱸ ᱟᱨᱟᱠᱥᱚᱱ ᱵᱚᱱ ᱧᱟᱢ ᱟᱠᱟᱫᱟ ᱡᱮ ᱯᱚᱧᱪᱟᱭᱮᱛᱤ ᱨᱟᱡᱽ ᱨᱮ ᱢᱚᱦᱤᱞᱟ ᱢᱮᱱᱟᱜ ᱠᱚᱣᱟ᱾ ᱮᱥᱮ ᱵᱟᱛ ᱵᱟᱹᱱᱩᱜ ᱠᱟᱱᱟ, ᱯᱩᱨᱟᱹ ᱫᱷᱟᱱᱵᱟᱫᱽ ᱨᱮ ᱵᱟᱨᱭᱟ ᱜᱮᱭᱟᱞᱮ ᱜᱚᱜᱚ ᱦᱚᱲ ᱫᱚ᱾ ᱵᱚᱦᱩᱛ ᱜᱚᱜᱚ ᱦᱚᱲ ᱱᱚᱠᱨᱤ ᱣᱟᱞᱟ ᱢᱮᱱᱟᱜ ᱠᱚᱣᱟ, ᱵᱚᱦᱩᱛ ᱜᱚᱜᱚ ᱦᱚᱲ ᱱᱤᱛᱚᱜ ᱠᱚ ᱯᱨᱚᱛᱤᱱᱤᱫᱷᱤᱛᱣ ᱮᱫᱟ, ᱨᱟᱡᱽᱱᱤᱛᱤ ᱨᱮᱦᱚᱸ ᱢᱮᱱᱟᱜ ᱠᱚᱣᱟ, ᱥᱚᱢᱟᱡᱽ ᱥᱩᱥᱟᱹᱨᱤᱭᱟᱹ ᱢᱮᱱᱟᱜ, ᱞᱮᱠᱤᱱ ᱱᱚᱝᱠᱟᱱ ᱡᱟᱭᱜᱟ ᱨᱮ ᱪᱮᱫᱟᱜ ᱵᱟᱠᱚ ᱦᱮᱡ ᱞᱮᱱ ᱛᱟᱵᱚᱱᱟ? ᱛᱚ ᱱᱚᱣᱟ ᱠᱚᱫᱚ ᱟᱵᱚᱣᱟᱜ ᱵᱚᱦᱩᱛ ᱫᱩᱠ ᱨᱮᱱᱟᱜ ᱠᱟᱛᱷᱟ ᱠᱟᱱᱟ᱾ ᱦᱤᱡᱩᱜ ᱪᱟᱹᱦᱤ, ᱞᱟᱦᱟᱜ ᱪᱟᱹᱦᱤ, ᱟᱨ ᱱᱚᱝᱠᱟ ᱵᱚᱱ ᱢᱳᱴᱤᱵᱷᱮᱴ ᱠᱚᱣᱟ ᱟᱛᱳ ᱚᱲᱟᱜ ᱨᱮ, ᱛᱚᱵᱮ ᱜᱮ᱾ ᱟᱨ ᱮᱠᱮᱱ ᱵᱟᱵᱟ ᱦᱚᱲ ᱢᱚᱛᱚ ᱛᱮᱫᱚ ᱵᱟᱝ ᱦᱩᱭᱩᱜᱼᱟ᱾ ᱚᱲᱟᱜ ᱨᱮ, ᱦᱟᱨ ᱚᱲᱟᱜ ᱨᱮ ᱜᱨᱤᱦ ᱢᱚᱱᱛᱨᱤ ᱫᱚ ᱢᱚᱦᱤᱞᱟ ᱜᱮᱠᱚ ᱛᱟᱦᱮᱱ ᱠᱟᱱᱟ᱾ ᱟᱨ ᱩᱱᱤ ᱴᱷᱮᱱ ᱠᱷᱚᱱ ᱵᱟᱢ ᱫᱟᱲᱮᱭᱟᱜᱼᱟ, ᱩᱱᱤᱢ ᱟᱹᱜᱩᱭᱟ ᱥᱮ ᱟᱯᱱᱮ ᱟᱯᱮ ᱢᱮᱛᱟᱢᱟ, "ᱦᱮᱸ, ᱵᱮᱥᱟᱜ ᱠᱟᱹᱢᱤ ᱠᱟᱱ ᱜᱮᱭᱟ, ᱫᱩ ᱪᱟᱞᱟᱜ ᱢᱮ", ᱟᱹᱜᱩᱭᱟᱢ ᱛᱟᱨ ᱥᱮ, ᱞᱟᱹᱭᱟᱢ ᱛᱟᱨ ᱥᱮ᱾ ᱟᱨ ᱵᱟᱢ ᱞᱟᱹᱭᱟᱭ ᱠᱷᱟᱱ ᱫᱚ ᱢᱮᱛᱟᱢᱟ, "ᱦᱟᱹᱴ, ᱚᱠᱟ ᱛᱮᱢ ᱪᱟᱞᱟᱜ ᱠᱟᱱ, ᱟᱢ ᱫᱚ ᱨᱳᱡᱽ ᱜᱮ ᱫᱟᱬᱟᱱ ᱜᱮ, ᱫᱟᱬᱟᱱ ᱜᱮ᱾ ᱵᱩᱞᱩᱝ ᱥᱩᱱᱩᱢ ᱚᱠᱟ ᱠᱷᱚᱱ ᱜᱩᱲᱟᱹᱜ ᱠᱟᱱᱟ, ᱚᱱᱟ ᱫᱚ ᱵᱟᱢ ᱦᱩᱫᱤᱥ ᱫᱟ, ᱥᱮ ᱜᱤᱫᱽᱨᱟᱹ ᱯᱟᱲᱦᱟᱣ ᱵᱟᱢ, ᱟᱢ ᱫᱚ ᱦᱟᱱᱮᱢ ᱫᱟᱬᱟᱱ ᱠᱟᱱᱟ", ᱵᱷᱟᱹᱴᱟᱹᱣ ᱮ ᱢᱮᱛᱟᱢᱟ᱾ ᱞᱮᱠᱤᱱ ᱱᱤᱝᱠᱟᱱᱟᱜ ᱡᱟᱭᱜᱟ ᱨᱮ ᱫᱩᱲᱩᱵ ᱠᱟᱛᱮ ᱫᱚ ᱪᱮᱫ ᱤᱧ ᱫᱚ ᱛᱮᱦᱮᱧ ᱤᱧ ᱢᱮᱛᱟᱭᱟ ᱡᱮ ᱵᱷᱟᱹᱴᱟᱹᱣ ᱮᱢ ᱪᱟᱞᱟᱣ ᱞᱮᱱᱟ? ᱟᱡ ᱢᱚᱛᱚ ᱦᱮᱡ ᱞᱮᱱᱠᱷᱟᱱ ᱤᱧ ᱢᱮᱱ ᱠᱮᱜᱮᱭᱟ, ᱞᱮᱠᱤᱱ ᱥᱚᱸᱜᱮ ᱠᱷᱟᱹᱛᱤᱨ ᱚᱱᱟ ᱫᱚ ᱵᱟᱹᱧ ᱢᱮᱱᱟ᱾ ᱛᱮᱦᱮᱧ ᱱᱚᱣᱟ ᱜᱳᱵᱤᱱᱫᱯᱩᱨ RS ᱢᱳᱲ ᱠᱚᱞᱮᱡᱽ ᱟᱹᱫᱤᱵᱟᱹᱥᱤ ᱦᱳᱥᱴᱮᱞ ᱨᱮ ᱱᱚᱰᱮ ᱫᱷᱟᱱᱵᱟᱫᱽ ᱡᱮᱞᱟ ᱥᱚᱱᱚ ᱥᱟᱱᱛᱟᱞ ᱥᱚᱢᱟᱡᱽ ᱥᱚᱸᱜᱮ ᱥᱚᱸᱜᱮ ᱛᱮ ᱟᱨᱚ ᱟᱹᱰᱤ ᱟᱭᱢᱟ ᱥᱚᱝᱜᱚᱴᱷᱚᱱ ᱞᱟᱛᱟᱨ ᱨᱮ ᱞᱮ ᱫᱩᱲᱩᱵ ᱞᱮ ᱫᱚᱦᱚ ᱞᱮᱫᱟ᱾ ᱚᱱᱟ ᱫᱩᱲᱩᱵ ᱫᱚ ᱵᱤᱥᱮᱥ ᱠᱟᱛᱮ ᱟᱜᱟᱢᱤ 5 ᱢᱟᱨᱪ ᱨᱟᱸᱪᱤ ᱢᱳᱨᱟᱵᱟᱫᱤ ᱨᱮ ᱡᱮ ᱟᱹᱫᱤᱵᱟᱹᱥᱤ ᱥᱚᱢᱚᱱᱵᱚᱭ ᱥᱚᱢᱤᱛᱤ ᱜᱷᱳᱥᱱᱟ ᱟᱠᱟᱫᱟᱭ ᱡᱮ ᱱᱚᱰᱮ ᱢᱟᱦᱟ ᱨᱮᱞᱤ ᱦᱩᱭᱩᱜᱼᱟ, ᱚᱸᱰᱮ ᱫᱷᱟᱱᱵᱟᱫᱽ ᱡᱮᱞᱟ ᱥᱮᱫ ᱠᱷᱚᱱ ᱱᱚᱛᱮᱱᱟᱜ ᱥᱚᱢᱚᱨᱛᱷᱚᱱ ᱦᱮᱱᱟᱜᱼᱟ᱾ ᱟᱨ ᱟᱹᱰᱤ ᱡᱩᱢᱤᱫ ᱡᱩᱢᱤᱫ ᱦᱚᱲ ᱱᱚᱰᱮ ᱠᱷᱚᱱ ᱪᱟᱞᱟᱜ ᱨᱮᱱᱟᱜ ᱞᱮ ᱠᱩᱨᱩᱢᱩᱴᱩᱭᱮᱫᱟ᱾ ᱟᱨ ᱥᱚᱸᱜᱮ ᱛᱮ ᱛᱤᱦᱤᱧ ᱱᱚᱰᱮ ᱡᱮᱛᱱᱟ ᱢᱤᱴᱤᱝ ᱨᱮᱠᱚ ᱦᱮᱡ ᱞᱮᱱᱟ, ᱩᱱᱠᱩ ᱠᱚᱦᱚᱸ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱵᱟᱠᱚ ᱥᱮᱴᱮᱨ ᱟᱠᱟᱱ ᱛᱟᱵᱚᱱᱟ, ᱩᱱᱠᱩ ᱠᱚᱦᱚᱸ ᱱᱚᱣᱟ ᱵᱷᱤᱰᱤᱭᱳ ᱛᱮᱜᱮ ᱟᱯᱮ ᱥᱟᱶᱛᱮ ᱢᱟᱱᱮ ᱱᱮᱣᱛᱟ ᱜᱤᱨᱟᱹ, ᱦᱮᱸ, ᱱᱮᱣᱛᱟ ᱜᱤᱨᱟᱹ ᱞᱮ ᱪᱟᱞ ᱮᱫᱟ ᱡᱮ ᱟᱯᱮ ᱟᱸᱡᱚᱢ ᱠᱟᱛᱮ ᱠᱚᱢ ᱥᱮ ᱠᱚᱢ ᱟᱯᱱᱟᱨ ᱚᱥᱛᱤᱛᱛᱚ ᱵᱟᱧᱪᱟᱣ ᱞᱟᱹᱜᱤᱫ ᱫᱚ 5 ᱛᱟᱹᱨᱤᱠᱷ ᱫᱚᱵᱚᱱ ᱩᱰᱩᱠᱚᱜ ᱠᱟᱱ ᱛᱟᱵᱚᱱ ᱜᱮᱭᱟ᱾ ᱤᱱᱟᱹ ᱢᱮᱱ ᱠᱟᱛᱮ ᱜᱮ ᱤᱧ ᱫᱩᱧ ᱪᱟᱵᱟᱭᱮᱫ ᱛᱟᱵᱚᱱᱟ᱾